ᱥᱟᱱᱟᱢ ᱠᱚᱜᱮ ᱥᱟᱹᱜᱩᱱ ᱫᱟᱨᱟᱢ ᱟᱨ ᱢᱤᱫᱴᱮᱱ ᱱᱟᱣᱟ ᱵᱞᱚᱜ ᱵᱷᱤᱰᱤᱭᱳ ᱨᱮ᱾ ᱡᱷᱚᱛᱚ ᱦᱚᱲ ᱪᱮᱫ ᱞᱮᱠᱟ ᱢᱮᱱᱟᱜ ᱯᱮᱭᱟ? ᱟᱥᱟᱭᱮᱫᱟᱹᱧ ᱵᱷᱟᱜᱮ ᱜᱮ ᱢᱮᱱᱟᱜ ᱯᱮᱭᱟ ᱟᱨ ᱟᱞᱮ ᱦᱚᱸ ᱵᱷᱟᱜᱮ ᱜᱮ ᱢᱮᱱᱟᱜ ᱞᱮᱭᱟ᱾ ᱟᱨ ᱤᱧ ᱫᱚ ᱥᱮ ᱵᱟᱹᱧ ᱧᱮᱞ ᱟᱠᱟᱫᱟ ᱱᱚᱰᱮ ᱱᱚᱜᱼᱚ ᱱᱚᱝᱠᱟ ᱠᱚ ᱡᱚᱢ ᱟᱠᱟᱫᱟ ᱢᱮᱱᱛᱮ ᱟᱹᱞᱩ᱾ ᱱᱚᱜᱼᱚᱭ ᱛᱮᱦᱮᱧ ᱜᱤᱧ ᱧᱮᱞ ᱮᱫᱟ ᱦᱟᱸᱜ, ᱵᱷᱤᱰᱤᱭᱳ ᱛᱮᱜᱮᱧ ᱧᱮᱞ ᱮᱫᱟ, ᱢᱟᱱᱮ ᱛᱤᱱᱟᱹᱜ ᱡᱳᱨ ᱜᱩᱰᱩ, ᱛᱟᱦᱞᱮ ᱵᱩᱡᱽ ᱯᱮ ᱦᱮᱸ, ᱪᱮᱫ ᱞᱮᱠᱟ ᱠᱚ ᱚᱛᱛᱟᱪᱟᱨᱟ ᱟᱞᱮ ᱴᱷᱮᱱ᱾ ᱟᱨ ᱛᱤᱱᱟᱹᱜ ᱡᱳᱨ ᱯᱤᱯᱟᱹ ᱡᱚ ᱟᱠᱟᱱ ᱛᱟᱞᱮᱭᱟ, ᱫᱚᱢᱮ ᱡᱚ ᱟᱠᱟᱱ ᱛᱟᱞᱮᱭᱟ᱾ ᱵᱟᱨᱭᱟ ᱫᱟᱨᱮ ᱢᱮᱱᱟᱜ ᱛᱟᱞᱮᱭᱟ, ᱦᱟᱱᱟᱴᱤᱱ ᱫᱟᱨᱮ ᱨᱮᱦᱚᱸ ᱫᱚᱢᱮ ᱡᱚ ᱟᱠᱟᱱᱟ, ᱱᱚᱣᱟᱴᱤᱡ ᱫᱟᱨᱮ ᱨᱮᱦᱚᱸ ᱫᱚᱢᱮ ᱡᱚ ᱟᱠᱟᱱᱟ᱾ ᱟᱨ ᱩᱱᱠᱤᱱ ᱵᱟᱨᱭᱟ ᱢᱮᱨᱚᱢ ᱛᱟᱞᱮ, ᱟᱞᱮ ᱨᱮᱱ ᱫᱩᱲᱩᱵ ᱠᱟᱱᱟ ᱠᱤᱱ ᱮᱠᱫᱚᱢ, ᱪᱮᱫ ᱦᱚᱸ ᱵᱟᱹᱠᱤᱱ ᱞᱟᱹᱭ ᱵᱟᱲᱟᱭᱮᱫᱟ᱾ ᱢᱟᱱᱮ ᱥᱚᱢᱚᱭ ᱟᱹᱣᱨᱤᱭᱟ ᱛᱟᱹᱠᱤᱱᱟ ᱜᱩᱯᱤ ᱪᱟᱞᱟᱣ ᱨᱮᱱᱟᱜ ᱟᱨᱠᱤ, ᱢᱟᱱᱮ ᱢᱟᱴᱷ ᱥᱮᱫ ᱡᱚᱢ᱾ ᱟᱨ ᱵᱟᱵᱟ ᱟᱡ ᱫᱟᱫᱩ ᱫᱚ ᱚᱱᱛᱮ ᱨᱮ ᱠᱷᱚᱲᱮ ᱜᱮᱫ ᱫᱟ᱾ ᱫᱤᱱ ᱦᱤᱞᱳᱜ ᱜᱮ ᱠᱟᱹᱢᱤ ᱛᱟᱭ ᱠᱷᱚᱲ ᱜᱮᱫ, ᱥᱮᱛᱟᱜ ᱟᱹᱭᱩᱵ᱾ ᱦᱮᱸ ᱵᱟᱵᱟ᱾ ᱥᱚᱲᱮ ᱡᱚᱢ ᱫᱟᱭ᱾ ᱟᱡ ᱛᱮ ᱡᱚᱢᱟ, ᱟᱡ ᱛᱮ ᱡᱚᱢᱟ ᱵᱟᱵᱟ ᱞᱮ᱾ ᱠᱷᱮᱞ ᱠᱷᱮᱞ ᱛᱮ ᱡᱚᱢᱟ᱾ ᱚᱸᱰᱮ ᱞᱮᱵᱩᱧ ᱫᱚᱦᱚ ᱟᱠᱟᱫᱟ, ᱚᱱᱮ ᱫᱚᱠᱠᱷᱤᱱᱮᱥᱥᱚᱨ ᱪᱟᱞᱟᱜ ᱦᱚᱛᱮᱡ ᱛᱮ, ᱦᱚᱪᱪᱷᱮ, ᱢᱟᱱᱮ ᱤᱧ ᱵᱟᱵᱟ ᱛᱟᱠᱚ ᱴᱷᱮᱱ ᱪᱟᱞᱟᱜ ᱦᱚᱛᱮᱡ ᱛᱮ ᱜᱚᱫ ᱞᱤᱫᱟᱹᱧ᱾ ᱢᱟᱱᱮ ᱪᱟᱵᱟᱜ ᱠᱟᱱ ᱛᱟᱞᱮᱭᱟ, ᱫᱚᱢᱮ ᱜᱤᱫᱽᱨᱟᱹ ᱠᱚ ᱡᱚᱢ ᱮᱫᱟ, ᱟᱞᱮ ᱫᱚ ᱫᱩᱨᱜᱟᱹ ᱯᱩᱡᱟᱹ ᱛᱮᱜᱮ ᱜᱟᱫᱟᱨᱚᱜ ᱛᱟᱞᱮᱭᱟ᱾ ᱫᱤᱭᱮ ᱚᱱᱟ ᱮᱱᱟᱱ ᱠᱷᱚᱱ ᱚᱸᱰᱮ ᱧᱮᱞ ᱠᱟᱫᱟᱭ, ᱥᱟᱨᱟᱫᱤᱱ ᱞᱮᱵᱩ ᱡᱚᱴᱮᱫ ᱫᱟᱭ, ᱥᱟᱨᱟᱫᱤᱱ ᱠᱷᱩᱫᱟᱹᱣ ᱠᱷᱩᱫᱟᱹᱣ ᱛᱮ ᱡᱚᱢ ᱦᱚᱪᱚᱭᱮ ᱦᱩᱭᱩᱜᱼᱟ᱾ ᱤᱧ ᱥᱟᱶ ᱥᱮᱛᱟᱜ ᱵᱮᱲᱟ ᱦᱚᱸ ᱫᱟᱜ ᱢᱟᱹᱲᱤ ᱵᱟᱭ ᱡᱚᱢ ᱟᱠᱟᱫᱟ᱾ ᱳᱭ ᱡᱚᱱᱱᱚ ᱥᱚᱲᱮ ᱪᱚᱴᱯᱚᱴᱤᱧ ᱡᱚᱢ ᱦᱚᱪᱚᱭᱮ ᱠᱟᱱᱟ, ᱵᱟᱠᱷᱟᱱ ᱤᱧ ᱥᱟᱶ ᱜᱮ ᱡᱚᱢ ᱜᱮ᱾ ᱫᱮᱞᱟ ᱥᱟᱱᱟ, ᱟᱪᱪᱷᱟ ᱵᱟᱵᱟ, ᱫᱮᱞᱟ᱾ ᱢᱟ ᱧᱮᱞ ᱯᱮ ᱚᱠᱟ ᱠᱚᱪᱟ ᱨᱮ, ᱟᱢ ᱫᱚ ᱫᱟᱠᱟ ᱫᱚ ᱵᱟᱢ ᱡᱚᱢᱟ? ᱦᱟᱱᱮ ᱧᱮᱞ ᱯᱮ, ᱦᱟᱱᱮ ᱧᱮᱞ ᱯᱮ, ᱪᱮᱫᱠᱟ ᱠᱷᱮᱞ ᱠᱟᱱᱟ᱾ ᱫᱟᱠᱟ ᱫᱚᱢ ᱵᱚᱞᱚ ᱞᱮᱱᱟ᱾ ᱟᱨ ᱞᱮᱵᱩ ᱯᱟᱸᱡᱟ ᱦᱤᱡᱩᱜ ᱠᱟᱱᱟ ᱟᱨᱦᱚᱸ᱾ ᱚᱱᱟᱴᱤᱡ ᱫᱚ ᱠᱟᱹᱴᱤᱡ ᱱᱚᱥᱴᱚ ᱧᱚᱜ ᱟᱠᱟᱱᱟ᱾ ᱮ ᱵᱟᱵᱟ, ᱚᱱᱟ ᱫᱚ ᱚᱠᱚᱭᱟᱜ ᱪᱮᱭᱟᱨ ᱠᱟᱱᱟ? ᱟᱢᱟᱜ? ᱥᱟᱨᱟ ᱫᱤᱱ ᱫᱟᱹᱲ ᱵᱟᱲᱟᱭᱟ, ᱥᱟᱨᱟ ᱫᱤᱱ᱾ ᱟᱨᱦᱚᱸ ᱞᱮᱵᱩ ᱯᱟᱸᱡᱟᱭ ᱪᱟᱞᱟᱣ ᱠᱟᱱᱟ᱾ ᱫᱮᱞᱟ, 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 ᱫᱮᱞᱟ᱾ ᱪᱷᱚᱞᱟ ᱡᱚᱢ ᱢᱮ, ᱪᱚᱴᱯᱚᱴ, ᱪᱚᱴᱯᱚᱴ᱾ ᱫᱮᱞᱟ ᱥᱳᱱᱟ, ᱫᱮᱞᱟ ᱥᱳᱱᱟ᱾ ᱟᱨ ᱛᱟᱭ ᱛᱟᱭ ᱢᱮ ᱢᱟᱥᱮ᱾ ᱛᱟᱭ, ᱛᱟᱭ, ᱛᱟᱭ᱾ ᱢᱟᱢᱟ ᱵᱟᱲᱤ ᱡᱟᱭ᱾ ᱢᱟᱢᱟ ᱵᱟᱲᱤ ᱵᱷᱟᱨᱤ ᱢᱚᱡᱟ ᱫᱩᱫᱷ ᱵᱷᱟᱛ᱾ ᱮᱭ, ᱟᱨᱦᱚᱸ ᱪᱮᱫ ᱮ ᱡᱚᱢ ᱠᱮᱫᱟ? ᱦᱮᱸ, ᱠᱚᱭᱚᱜ ᱢᱮᱥᱮ, ᱛᱟᱭ ᱛᱟᱭ ᱢᱮ᱾ ᱦᱮᱸ, ᱛᱟᱭ, ᱛᱟᱭ, ᱛᱟᱭ᱾ ᱵᱟᱭ ᱛᱟᱭ ᱛᱮ᱾ ᱫᱚᱢᱮ ᱥᱤᱵᱤᱞ᱾ ᱪᱮᱫ ᱮᱢ ᱡᱚᱢ ᱫᱟ? ᱛᱟᱨᱯᱚᱨᱮ ᱫᱟᱞᱤᱧ ᱠᱟᱱᱟᱭ, ᱥᱳᱱᱟ ᱫᱟᱞᱤᱧ ᱠᱟᱱᱟ᱾ ᱟᱞᱳᱪᱚᱱᱟ, ᱪᱮᱫ ᱪᱚ ᱜᱮᱨ ᱠᱟᱫᱟ ᱟᱨᱦᱚᱸ᱾ ᱪᱮᱫ ᱜᱮᱨ ᱠᱟᱫᱟᱢ? ᱛᱩᱫ ᱢᱮ, ᱛᱩᱫ ᱢᱮ᱾ ᱩᱲᱮ ᱵᱟᱵᱟ ᱨᱮ᱾ ᱮ ᱪᱮᱱᱟ ᱵᱟᱵᱟ, ᱪᱮᱫ ᱛᱟᱢ ᱧᱩᱛᱩᱢ ᱥᱳᱱᱟ? ᱪᱮᱫ ᱧᱩᱛᱩᱢ ᱛᱟᱢ? ᱚᱱᱮ ᱪᱮᱫ ᱞᱮᱠᱟ ᱚᱱᱟ ᱠᱚᱨᱮ ᱱᱚᱝᱨᱟ ᱠᱟᱫᱟ, ᱱᱚᱝᱨᱟ ᱫᱚ ᱵᱟᱝ, ᱢᱟᱱᱮ ᱠᱷᱮᱞ ᱯᱟᱹᱛᱤ ᱜᱤᱰᱤ ᱠᱟᱛᱮ᱾ ᱟᱨ ᱱᱚᱜᱼᱚᱭ, ᱱᱚᱜᱼᱚ ᱱᱚᱣᱟ ᱪᱮᱫ ᱛᱮᱪᱚ ᱚᱱᱟ ᱡᱚᱢ᱾ ᱪᱮᱫ? ᱪᱮᱫ ᱞᱟᱹᱭ ᱫᱟᱢ ᱥᱳᱱᱟ? ᱥᱳᱱᱟ ᱫᱚ ᱟᱹᱣᱨᱤᱧ ᱛᱩᱯᱩᱭᱮᱭᱟ ᱟᱨ ᱤᱧ ᱫᱩᱧ ᱛᱩᱯᱩ ᱠᱟᱱᱟ᱾ ᱳ, ᱛᱤᱸᱜᱩᱭ ᱪᱮᱥᱴᱟᱭ ᱫᱟ ᱢᱟ᱾ ᱡᱟᱦᱟᱸ ᱢᱟᱱ ᱛᱟ ᱛᱤᱸᱜᱩᱱᱟᱭ᱾ ᱚᱠᱟᱛᱮ ᱪᱚᱭ ᱪᱟᱞᱟᱜ ᱞᱟᱹᱜᱤᱫ᱾ ᱪᱮᱫ ᱞᱮᱠᱟ ᱠᱟᱱᱟᱭ? ᱥᱚᱡᱷᱮ ᱢᱮ, ᱥᱚᱡᱷᱮ ᱢᱮ, ᱥᱚᱡᱷᱮ ᱢᱮ᱾ ᱟᱥᱛᱮ ᱟᱥᱛᱮ ᱪᱟᱞᱟᱜ ᱢᱮ, ᱟᱥᱛᱮ ᱟᱥᱛᱮ᱾ ᱦᱮᱸ, ᱛᱤ ᱯᱟᱨᱚᱢ ᱱᱟᱭ᱾ ᱡᱟᱦᱟᱸ ᱢᱟᱱ ᱛᱟᱢ ᱯᱟᱨᱚᱢ ᱫᱟᱲᱮᱭᱟᱜ ᱠᱟᱱᱟ ᱥᱮ ᱱᱤᱛᱚᱜ ᱫᱚ? ᱩᱞᱤ ᱵᱟᱵᱟᱞᱤ᱾ ᱥᱳᱱᱟ ᱵᱟᱵᱟ, ᱪᱤᱠᱟᱹᱭ ᱫᱟᱢ? ᱪᱤᱠᱟᱹᱭ ᱫᱟᱢ ᱥᱳᱱᱟ? ᱪᱮᱫ ᱪᱚᱭ ᱧᱟᱢ ᱟᱠᱟᱫᱟ ᱡᱟᱹᱱᱤᱡ᱾ ᱪᱮᱫ ᱮᱢ ᱧᱟᱢ ᱟᱠᱟᱫᱟ? ᱩᱠᱩᱨ᱾ ᱳ ᱵᱟᱵᱟ, ᱢᱤᱫᱴᱤᱡ ᱪᱷᱩᱛᱟᱹᱢ ᱮ ᱫᱤᱥᱟᱹ ᱟᱠᱟᱫ ᱫᱚ, ᱩᱱᱤ ᱫᱚ ᱪᱷᱩᱛᱟᱹᱢ ᱠᱚ᱾ ᱛᱚ ᱪᱷᱩᱛᱟᱹᱢ ᱠᱚ ᱫᱤᱥᱟᱹ ᱟᱠᱟᱫ ᱛᱮ ᱱᱚᱝᱠᱟ ᱵᱟᱲᱟᱜ ᱠᱟᱱᱟᱭ, ᱪᱷᱩᱛᱟᱹᱢ ᱠᱚ᱾ ᱢᱤᱫ ᱜᱷᱟᱹᱲᱤᱡ ᱡᱟᱹᱯᱤᱫ ᱠᱮᱫᱟ, ᱟᱨᱦᱚᱸᱭ ᱵᱮᱨᱮᱫ ᱟᱠᱟᱱᱟ᱾ ᱵᱟᱨᱭᱟ ᱰᱟᱴᱟ ᱡᱟᱱᱟᱢ ᱠᱟᱫᱮ, ᱫᱤᱥᱟᱹ ᱟᱠᱟᱫ ᱛᱟᱭᱟ ᱯᱮ? ᱵᱟᱨᱭᱟ ᱰᱟᱴᱟ ᱡᱟᱱᱟᱢ ᱠᱟᱫᱮᱭᱟ ᱥᱳᱱᱟ, ᱩᱱᱤ ᱧᱮᱞᱮ ᱯᱮ᱾ ᱩᱞᱤ ᱵᱟᱵᱟᱞᱤ᱾ ᱩᱞᱤ ᱵᱟᱵᱟᱞᱤ, ᱪᱚᱱᱟ ᱦᱟᱞᱟᱢ ᱠᱟᱱ ᱛᱟᱞᱮᱭᱟ, ᱪᱚᱱᱟ ᱦᱟᱞᱟᱢ ᱟᱞᱮ, ᱦᱚᱯᱚᱱ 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 ᱪᱚᱱᱟ ᱦᱟᱞᱟᱢ ᱠᱟᱱ ᱛᱟᱞᱮᱭᱟ᱾ ᱟᱭ, ᱪᱚᱱᱟ ᱵᱟᱵᱟ᱾ ᱠᱷᱮᱞ ᱦᱚᱪᱚᱱᱤᱡ, ᱪᱮᱫ ᱠᱚ ᱯᱟᱸᱡᱟᱭᱮᱫᱟ, ᱯᱟᱸᱡᱟ ᱦᱚᱪᱚᱱᱤᱡ᱾ ᱯᱟᱸᱡᱟᱭ ᱛᱟᱢ ᱢᱟ, ᱠᱷᱮᱞ ᱢᱮ ᱟᱢ ᱫᱚ᱾ ᱥᱩᱛᱟᱹᱢ ᱞᱮᱸᱜᱟ ᱛᱤ ᱛᱮ ᱡᱚᱴᱮᱫ ᱟᱠᱟᱫᱟ, ᱧᱮᱞ ᱯᱮ᱾ ᱢᱟᱱᱮ ᱠᱟᱹᱴᱤᱡ ᱠᱟᱹᱴᱤᱡ ᱡᱤᱱᱤᱥ ᱨᱮᱫᱚ ᱵᱷᱟᱜᱮ ᱱᱚᱡᱚᱨ ᱛᱟᱭ ᱵᱟᱵᱟ᱾ ᱦᱮᱸ ᱥᱮ ᱥᱚᱱᱟ? ᱳᱭ ᱵᱟᱵᱟ, ᱵᱟ ᱠᱚᱭᱚᱜᱟ ᱦᱤᱛᱚᱜ ᱫᱚ, ᱵᱟ ᱠᱚᱭᱚᱜᱟ᱾ ᱮᱛᱚ ᱱᱟ ᱵᱟᱵᱟ, ᱵᱟ ᱠᱚᱭᱚᱜᱟ᱾ ᱳᱞᱮ ᱵᱟᱵᱟᱞᱤ, ᱢᱟᱪᱷᱤ ᱞᱟᱸᱫᱟ ᱢᱮ, ᱞᱟᱸᱫᱟ ᱢᱮ, ᱞᱟᱸᱫᱟ ᱢᱮ᱾ ᱟᱨ ᱱᱤᱛᱚᱜ ᱫᱚ ᱛᱟᱨᱟᱥᱤᱧ ᱟᱠᱟᱱᱟ᱾ ᱟᱨ ᱦᱚᱪᱪᱷᱮ ᱵᱟᱵᱟ ᱥᱟᱨᱟ ᱫᱤᱱ ᱵᱟᱭ ᱡᱟᱹᱯᱤᱫ ᱠᱟᱫᱟ ᱛᱮᱦᱮᱧ ᱫᱚ᱾ ᱥᱟᱨᱟ ᱫᱤᱱ ᱵᱟᱭ ᱡᱟᱹᱯᱤᱫ ᱠᱟᱫᱟ, ᱞᱟᱸᱜᱟ ᱪᱟᱵᱟ ᱜᱤᱧ ᱵᱩᱡᱽ ᱮᱫᱟ᱾ ᱟᱨ ᱱᱤᱛᱚᱜ ᱡᱟᱹᱯᱤᱫ ᱠᱟᱛᱮ ᱦᱚᱸ ᱠᱳᱱᱳ, ᱢᱟᱱᱮ ᱱᱤᱛᱚᱜ ᱫᱚ ᱡᱟᱹᱯᱤᱫ ᱵᱟᱝ ᱥᱟᱱᱟᱧ ᱠᱟᱱᱟ᱾ ᱟᱨ ᱛᱮᱦᱮᱧ ᱫᱚ ᱦᱚᱪᱪᱷᱮ ᱫᱟᱠᱟ ᱩᱛᱩ ᱤᱥᱤᱱ ᱨᱮᱱᱟᱜ ᱪᱟᱯ ᱫᱚ ᱵᱟᱹᱱᱩᱜᱼᱟ᱾ ᱢᱟᱱᱮ ᱧᱤᱫᱟᱹ ᱤᱥᱤᱱ ᱨᱮᱱᱟᱜ ᱪᱟᱯ ᱫᱚ ᱵᱟᱹᱱᱩᱜᱼᱟ᱾ ᱞᱟᱸᱜᱟ ᱪᱟᱵᱟ ᱜᱤᱧ ᱵᱩᱡᱽ ᱮᱫᱟ, ᱡᱟᱹᱯᱤᱫ ᱜᱮ ᱥᱟᱱᱟᱧ ᱠᱟᱱᱟ᱾ ᱠᱤᱱᱛᱩ ᱵᱟᱹᱧ ᱡᱟᱹᱯᱤᱫᱟ, ᱛᱟᱨᱟᱥᱤᱧ ᱟᱠᱟᱱᱟ᱾ ᱱᱤᱛᱚᱜ ᱫᱚ ᱦᱮᱢ ᱤᱫᱤ ᱠᱟᱫᱮᱭᱟ ᱟᱡ ᱵᱩᱰᱤ᱾ ᱪᱮᱫ ᱤᱧ ᱞᱟᱹᱭᱟ, ᱥᱟᱨᱟᱫᱤᱱ ᱦᱟᱱᱮ ᱛᱤᱨᱮ ᱡᱟᱹᱯᱤᱫ ᱞᱮᱫᱟᱭ, ᱢᱟᱱᱮ ᱛᱩᱯᱩ ᱠᱷᱚᱱ ᱳᱭ 1 ᱜᱷᱚᱱᱴᱟ ᱞᱮᱠᱟ ᱡᱟᱹᱯᱤᱫ ᱠᱮᱫᱟ᱾ 12ᱴᱟ ᱠᱷᱚᱱ 1ᱴᱟ ᱦᱚᱸ ᱵᱟᱝ, 11ᱴᱟ ᱠᱷᱚᱱ 12ᱴᱟ ᱡᱟᱹᱱᱤᱡ, ᱚᱱᱠᱟ ᱜᱮ ᱦᱩᱭᱩᱜᱼᱟ᱾ 1ᱴᱟ ᱞᱟᱦᱟ ᱨᱮᱜᱮ ᱵᱮᱨᱮᱫ ᱟᱠᱟᱱᱟ᱾ ᱪᱮᱫ ᱤᱧ ᱞᱟᱹᱭᱟ, ᱟᱨ ᱛᱮᱦᱮᱧ ᱚᱱᱛᱮ ᱨᱮ ᱟᱞᱮ ᱯᱟᱥᱮᱨ ᱚᱲᱟᱜ ᱨᱮᱠᱚ ᱰᱷᱟᱹᱞᱟᱹᱭᱮᱫ ᱛᱟᱠᱚᱣᱟ ᱚᱲᱟᱜ, ᱛᱚ ᱚᱱᱟ ᱥᱟᱰᱮ ᱛᱮᱪᱚ ᱵᱟᱭ ᱡᱟᱹᱯᱤᱫ ᱟᱠᱟᱫ, ᱪᱮᱫ ᱛᱮᱪᱚ ᱵᱟᱭ ᱡᱟᱹᱯᱤᱫ ᱟᱠᱟᱫᱟ᱾ ᱵᱟᱵᱟ ᱜᱮ ᱵᱟᱲᱟᱭ ᱛᱮ ᱪᱮᱫᱟᱜ ᱵᱟᱭ ᱡᱟᱹᱯᱤᱫᱟ ᱛᱮᱦᱮᱧ ᱫᱚ᱾ ᱞᱟᱸᱜᱟ ᱪᱟᱵᱟ ᱜᱤᱧ ᱵᱩᱡᱽ ᱮᱫᱟ᱾ ᱩᱯᱷ᱾ ᱟᱨ ᱵᱷᱤᱰᱤᱭᱳ ᱡᱩᱫᱤ ᱯᱮ ᱠᱩᱥᱤᱭᱟᱛᱤᱧᱟ, ᱞᱟᱭᱤᱠ, ᱥᱮᱭᱟᱨ, ᱥᱟᱵᱥᱠᱨᱟᱭᱤᱵ ᱠᱟᱹᱛᱤᱧ ᱯᱮ ᱟᱨ ᱠᱚᱢᱮᱱᱴ ᱠᱟᱛᱮ ᱢᱤᱛᱟᱹᱧ ᱯᱮ ᱵᱷᱤᱰᱤᱭᱳ ᱪᱮᱫ ᱞᱮᱠᱟ ᱦᱩᱭᱩᱜ ᱠᱟᱱ ᱛᱤᱧᱟ᱾